ᱦᱟᱭ ᱜᱟᱛᱮ ᱠᱚ, ᱥᱟᱱᱟᱢ ᱜᱮ ᱡᱚᱦᱟᱨ ᱜᱮ᱾ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱩᱭᱩᱜ ᱠᱟᱱᱟ 14/9/2024᱾ ᱟᱨ ᱛᱮᱦᱮᱧ ᱫᱚ ᱱᱟᱜ ᱥᱮᱛᱟᱜ ᱥᱮᱛᱟᱜ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱱᱚᱛᱮ ᱛᱮᱦᱮᱧ ᱟᱞᱮ ᱥᱮᱫ ᱫᱚ ᱱᱟᱜ ᱡᱟᱹᱯᱩᱫᱮᱜᱼᱟ ᱛᱟᱵᱚᱱ ᱯᱮ ᱧᱮᱞ ᱫᱟᱲᱮᱭᱟᱜ ᱠᱟᱱᱟ᱾ ᱛᱮᱦᱮᱧ ᱱᱚᱝᱠᱟᱱ ᱯᱷᱳᱴᱳᱧ ᱧᱮᱞ ᱦᱚᱪᱚ ᱯᱮ ᱛᱟᱵᱚᱱ, ᱡᱟᱦᱟᱸ ᱥᱮ ᱟᱯᱮ ᱢᱚᱱᱮ ᱨᱮ ᱵᱟᱯᱮ ᱯᱟᱹᱛᱭᱟᱹᱜ ᱛᱟᱵᱚᱱ, ᱧᱮᱞ ᱠᱟᱛᱮ ᱚᱱᱟ ᱯᱮ ᱴᱷᱤᱠᱟᱹ ᱫᱟᱲᱮᱭᱟᱜᱼᱟ᱾ ᱟᱨ ᱱᱚᱣᱟ ᱫᱚ ᱦᱟᱸᱜ ᱯᱩᱨᱟᱹ ᱥᱟᱹᱨᱤ ᱠᱟᱛᱷᱟ ᱠᱟᱱᱟ᱾ ᱟᱨ ᱱᱚᱣᱟ ᱫᱚ ᱦᱟᱸᱜ ᱡᱟᱦᱟᱸ ᱜᱷᱚᱴᱚᱱ ᱦᱩᱭ ᱟᱠᱟᱱᱟ, ᱚᱱᱟ ᱫᱚ ᱱᱤᱭᱩ ᱨᱚᱛᱷᱱᱟᱛᱷ ᱵᱤᱥᱤ ᱵᱞᱚᱠ ᱡᱚᱜᱚᱱᱱᱟᱛᱷᱯᱩᱨ ᱡᱤᱯᱤ ᱵᱚᱰᱟᱰᱤ ᱟᱹᱛᱩ ᱨᱮᱱᱟᱜ ᱠᱟᱱᱟ᱾ ᱟᱨ ᱱᱩᱠᱤᱱ ᱪᱮᱫ ᱡᱷᱟᱹᱞᱤ ᱨᱮᱠᱤᱱ ᱡᱷᱟᱹᱞᱤᱭᱮᱱᱟ ᱛᱟᱵᱚ ᱵᱟᱵᱚ ᱴᱷᱤᱠᱟᱹ ᱫᱟᱲᱮᱭᱟᱜ ᱠᱟᱱᱟ᱾ ᱵᱟᱝ ᱫᱚ ᱯᱷᱮᱥᱵᱩᱠ ᱫᱩᱞᱟᱹᱲ, ᱵᱟᱝ ᱫᱚ ᱤᱱᱥᱴᱟᱜᱨᱟᱢ ᱫᱩᱞᱟᱹᱲ, ᱵᱟᱝ ᱫᱚ ᱦᱳᱣᱟᱴᱥᱮᱯ ᱫᱩᱞᱟᱹᱲ, ᱥᱮ ᱢᱤᱥ ᱠᱚᱞ ᱫᱩᱞᱟᱹᱲ ᱠᱟᱱᱟ᱾ ᱡᱩᱣᱟᱹᱱ ᱠᱚᱲᱟ ᱥᱟᱶ 60 ᱵᱚᱪᱷᱚᱨ ᱵᱩᱰᱷᱤ ᱵᱟᱯᱞᱟ ᱟᱠᱟᱱ ᱛᱟᱵᱚᱱᱟ᱾ ᱟᱨ ᱚᱱᱟ ᱜᱮ ᱱᱟᱦᱟᱜ, ᱚᱱᱟ ᱯᱷᱳᱴᱳ ᱜᱮ ᱱᱟᱦᱟᱜ ᱮᱰᱤᱴ ᱠᱟᱛᱮ ᱵᱷᱤᱰᱤᱭᱳ ᱵᱚ ᱵᱮᱱᱟᱣ ᱟᱠᱟᱫᱼᱟ᱾ ᱚᱱᱟ ᱯᱷᱳᱴᱳ ᱜᱮ ᱱᱟᱦᱟᱜ ᱵᱚᱱ ᱧᱮᱞᱟ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱡᱩᱫᱤ ᱯᱮ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱫᱚ ᱱᱟᱦᱟᱜ ᱟᱞᱚᱯᱮ ᱦᱤᱲᱤᱧᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨᱦᱚᱸ ᱱᱟᱣᱟ ᱱᱟᱣᱟ ᱵᱷᱤᱰᱤᱭᱳ ᱯᱮ ᱧᱟᱢ ᱫᱟᱲᱮᱭᱟᱜᱼᱟ᱾ ᱪᱚᱞᱚ ᱛᱚᱵᱮ ᱵᱷᱤᱰᱤᱭᱳ ᱵᱚ ᱥᱴᱟᱨᱴ ᱩᱛᱟᱹᱨ ᱞᱮᱜᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱩᱠᱩ ᱠᱟᱹᱞᱤᱧ ᱢᱮᱥᱮ ᱪᱟᱸᱫᱚ ᱨᱟᱦᱞᱟ ᱨᱤᱢᱤᱞ ᱨᱮ᱾ ᱪᱟᱸᱫᱚ ᱨᱟᱦᱞᱟ ᱨᱤᱢᱤᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱫᱚᱦᱚ ᱠᱟᱹᱞᱤᱧ ᱢᱮᱥᱮ ᱪᱟᱸᱫᱚ ᱟᱢᱟᱜ ᱩᱢᱩᱞ ᱨᱮ᱾ ᱩᱠᱩ ᱠᱟᱹᱞᱤᱧ ᱢᱮᱥᱮ᱾ ये वीडियो शूट करके। समर वेकेशन पे तू घर जा रही है, है ना? कैसा लग रहा है तेरे को? अरे, बहुत मजा आ रहा है, एक साल बाद घर जा रही हूँ।